ᱱᱚᱜᱼᱚᱭ ᱦᱟᱱᱛᱮ ᱱᱟᱛᱮ ᱱᱤᱛᱚᱜ ᱫᱚ ᱦᱟᱱᱟ ᱤᱭᱟᱹ ᱣᱟᱴᱟᱨ ᱤᱭᱟᱹ ᱞᱮ ᱪᱟᱞᱟᱜ ᱠᱟᱱᱟ, ᱣᱟᱴᱟᱨ ᱥᱟᱯᱞᱟᱭ ᱴᱷᱮᱡ᱾ ᱵᱟᱹᱲᱤᱡ ᱦᱩᱭᱩᱜ ᱠᱟᱱᱟ ᱦᱚᱲ ᱠᱚ᱾ ᱟᱨ ᱟᱹᱰᱤ ᱢᱩᱥᱠᱤᱞ ᱠᱚᱱᱰᱤᱥᱚᱱ ᱜᱮ ᱦᱩᱭ ᱠᱟᱱᱟ ᱱᱤᱛᱚᱜ᱾ ᱪᱮᱫ ᱮᱢ ᱢᱮᱛᱟᱭᱟ? ᱚᱱᱟ ᱨᱟᱹᱯᱩᱫ ᱮᱱᱟ ᱵᱟᱝ? ᱛᱮᱦᱮᱧ ᱜᱮ ᱨᱟᱹᱯᱩᱫ ᱮᱱᱟ᱾ ᱟᱪᱪᱷᱟ, ᱫᱤᱯᱤᱞᱟᱹᱧ ᱢᱮ᱾ ᱜᱤᱫᱽᱨᱟᱹ ᱥᱟᱞᱟᱜ ᱪᱤᱠᱟᱹ ᱵᱟᱲᱟ ᱢᱮ᱾ ᱵᱟᱹᱲᱤᱡ ᱠᱚᱱᱰᱤᱥᱚᱱ, ᱟᱹᱰᱤ ᱟᱹᱰᱤ ᱵᱟᱹᱲᱤᱡ᱾ ᱵᱟᱨ ᱵᱟᱨ ᱜᱮ ᱟᱵᱚ ᱥᱟᱶᱛᱮ ᱠᱷᱟᱹᱞᱤ ᱚᱲᱟᱜ ᱯᱟᱹᱦᱤᱞ ᱨᱮ ᱟᱞᱮ ᱟᱥᱟ ᱠᱳᱠᱲᱟᱡᱷᱟᱨ ᱰᱤᱥᱴᱨᱤᱠᱴ ᱠᱚᱢᱤᱴᱤ ᱥᱮᱱ ᱠᱷᱚᱱ ᱟᱯᱮ ᱥᱟᱝᱵᱟᱫᱤᱠ ᱵᱚᱭᱦᱟ ᱠᱚ ᱥᱟᱨᱦᱟᱣ ᱡᱚᱦᱟᱨ ᱞᱮ ᱮᱢᱟᱣᱟᱯᱮ ᱠᱟᱱᱟ᱾ ᱥᱟᱹᱨᱤᱜᱮ ᱟᱹᱰᱤ ᱵᱷᱟᱵᱽᱱᱟ ᱥᱮ ᱫᱩᱠ ᱨᱮᱱᱟᱜ ᱠᱟᱛᱷᱟ ᱥᱮ ᱜᱷᱚᱴᱚᱱᱟ ᱛᱮᱦᱮᱧ ᱵᱚᱱ ᱧᱮᱞ ᱫᱟᱲᱮ ᱠᱮᱭᱟ᱾ ᱪᱟᱞᱟᱣᱮᱱ 19 ᱛᱟᱹᱨᱤᱠᱷ ᱧᱤᱫᱟᱹ ᱢᱤᱫᱴᱮᱱ ᱱᱚᱣᱟ ᱠᱟᱹᱨᱤᱜᱟᱸᱣ ᱟᱛᱳ ᱨᱮ ᱢᱤᱫ ᱜᱷᱟᱨᱚᱸᱡᱽ ᱠᱷᱚᱱ ᱵᱟᱨᱭᱟ ᱰᱟᱝᱨᱟ ᱠᱤᱱ ᱠᱩᱢᱵᱽᱲᱩᱭᱮᱱᱟ᱾ ᱥᱚᱢᱚᱭ ᱛᱟᱦᱮᱸ ᱠᱟᱱᱟ 7:30 ᱵᱟᱡᱮ ᱠᱷᱚᱱ 8 ᱵᱟᱡᱮ ᱜᱟᱱ ᱚᱠᱛᱮ᱾ ᱛᱚ ᱩᱱᱠᱤᱱ ᱰᱟᱝᱨᱟ ᱥᱮᱸᱫᱽᱨᱟ ᱠᱤᱱ ᱞᱟᱹᱜᱤᱫ ᱜᱮ ᱚᱱᱟ ᱟᱛᱳ ᱨᱮᱱ ᱦᱚᱲ ᱠᱚ ᱩᱰᱩᱠ ᱞᱮᱱᱟ᱾ ᱟᱨ ᱩᱱ ᱡᱚᱠᱷᱮᱡ ᱜᱮ ᱚᱱᱟ ᱟᱛᱳ ᱨᱮ ᱢᱤᱫᱴᱮᱱ ᱥᱠᱚᱨᱯᱤᱭᱳ ᱜᱟᱹᱰᱤ ᱠᱚ ᱧᱮᱞ ᱛᱤᱭᱳᱜ ᱠᱮᱫᱟ, ᱵᱚᱞᱚ ᱠᱟᱱᱟ ᱢᱮᱱ ᱠᱟᱛᱮ᱾ ᱛᱚ ᱛᱮᱦᱮᱧᱟᱜ ᱫᱤᱱ ᱨᱮᱵᱚᱱ ᱧᱮᱞ ᱞᱮᱠᱷᱟᱱ ᱠᱳᱠᱲᱟᱡᱷᱟᱨ ᱰᱤᱥᱴᱨᱤᱠᱴ ᱨᱮ ᱰᱟᱝᱨᱟ ᱠᱩᱢᱵᱽᱲᱩᱣᱟᱜ ᱩᱯᱚᱫᱨᱚᱵ ᱟᱹᱰᱤ ᱨᱟᱸᱜᱟᱣ ᱡᱟᱹᱥᱛᱤ ᱠᱟᱱᱟ᱾ ᱟᱨ ᱚᱱᱟᱛᱮ ᱦᱚᱲ ᱠᱟᱡᱟᱠ ᱠᱚ ᱮᱞᱟᱨᱴ ᱜᱮᱭᱟ ᱜᱚᱴᱟ ᱜᱮ᱾ ᱛᱚ ᱱᱚᱣᱟ ᱮᱨᱤᱭᱟ ᱨᱮᱦᱚᱸ ᱞᱟᱦᱟ ᱫᱤᱱ ᱠᱚᱨᱮ ᱠᱷᱚᱱ ᱦᱚᱸ ᱟᱭᱢᱟ ᱰᱟᱝᱨᱟ ᱠᱚ ᱠᱩᱢᱵᱽᱲᱩ ᱠᱟᱱᱟ᱾ ᱟᱨ ᱚᱱᱟ ᱪᱮᱛᱟᱱ ᱨᱮ ᱟᱭᱢᱟ ᱯᱨᱚᱥᱟᱥᱚᱱ ᱠᱚᱦᱚᱸ ᱠᱚ ᱵᱟᱰᱟᱭ ᱦᱚᱪᱚ ᱟᱠᱟᱫ ᱠᱚᱣᱟ, ᱢᱮᱱᱠᱷᱟᱱ ᱱᱤᱛ ᱫᱷᱟᱹᱵᱤᱡ ᱛᱮ ᱠᱩᱢᱵᱽᱲᱩ ᱵᱟᱠᱚ ᱥᱟᱵ ᱫᱟᱲᱮ ᱟᱠᱟᱫ ᱠᱚᱣᱟ ᱟᱨ ᱡᱟᱦᱟᱱᱟᱜ ᱪᱮᱫ ᱦᱚᱸ ᱱᱮᱭᱟᱭ ᱵᱟᱠᱚ ᱧᱟᱢ ᱟᱠᱟᱫᱼᱟ᱾ ᱛᱚ ᱚᱱᱟ ᱤᱭᱟᱹᱛᱮ ᱦᱚᱲ ᱦᱚᱸ ᱡᱚᱠᱷᱚᱱ ᱠᱩᱢᱵᱽᱲᱩᱭᱮᱱᱟ ᱠᱚ, ᱥᱮᱸᱫᱽᱨᱟ ᱠᱚ ᱩᱰᱩᱠ ᱮᱱᱟ ᱟᱨ ᱩᱱ ᱡᱚᱠᱷᱚᱱ ᱥᱠᱚᱨᱯᱤᱭᱳ ᱜᱟᱹᱰᱤ ᱠᱚ ᱧᱮᱞ ᱠᱮᱫ ᱛᱮ ᱩᱱᱠᱩ ᱫᱚᱠᱚ ᱥᱚᱱᱫᱮᱦᱚ ᱠᱮᱫᱟ ᱯᱟᱥᱮᱡ ᱜᱟᱹᱰᱤ ᱛᱮᱦᱚᱸ ᱠᱚ ᱵᱚᱞᱚᱜ ᱠᱟᱱᱟ ᱠᱩᱢᱵᱽᱲᱩ, ᱯᱟᱥᱮᱡ ᱠᱟᱱ ᱠᱚ᱾ ᱟᱫᱚ ᱚᱱᱟ ᱧᱮᱞ ᱠᱟᱛᱮ ᱜᱮ ᱵᱟᱨ ᱦᱚᱲ ᱫᱚ ᱰᱟᱦᱟᱨ ᱨᱮᱠᱤᱱ ᱛᱤᱸᱜᱩᱭᱮᱱᱟ, ᱡᱮᱢᱚᱱ ᱜᱟᱹᱰᱤ ᱠᱚ ᱛᱤᱸᱜᱩ ᱦᱚᱪᱚ ᱠᱚ ᱟᱨ ᱠᱚ ᱧᱮᱞ ᱠᱚ ᱪᱤᱞᱤ ᱠᱟᱱᱟ ᱠᱚ ᱵᱟᱝ ᱠᱟᱱᱟ ᱠᱚ, ᱠᱩᱢᱵᱽᱲᱩ ᱠᱟᱱᱟ ᱠᱚ ᱥᱮ ᱠᱚ ᱵᱟᱝ ᱠᱟᱱᱟ ᱥᱮ ᱢᱚᱡᱽ ᱦᱚᱲ ᱠᱟᱱᱟ ᱠᱚ᱾ ᱡᱚᱠᱷᱚᱱ ᱜᱟᱹᱰᱤ ᱠᱚ ᱥᱤᱜᱽᱱᱮᱞ ᱠᱚ ᱮᱢᱟᱣᱟᱫᱟ, ᱩᱱᱤ ᱜᱟᱹᱰᱤ ᱰᱨᱟᱭᱵᱷᱟᱨ ᱫᱚ, ᱥᱠᱚᱨᱯᱤᱭᱳ ᱰᱨᱟᱭᱵᱷᱟᱨ ᱫᱚ ᱜᱟᱹᱰᱤ ᱞᱟᱭᱤᱴ ᱮ ᱤᱲᱤᱡ ᱠᱮᱫᱟ ᱟᱨ ᱢᱚᱴᱟᱢᱩᱴᱤ 100 ᱠᱤᱞᱳᱢᱤᱴᱟᱨ ᱜᱟᱱ ᱟᱹᱰᱤ ᱥᱯᱤᱰ ᱮ ᱪᱟᱞᱟᱣ, ᱥᱚᱨᱤ, ᱠᱤᱞᱳᱢᱤᱴᱟᱨ ᱫᱚ ᱵᱟᱝ, 100 ᱢᱤᱴᱟᱨ ᱜᱟᱱ ᱟᱹᱰᱤ ᱥᱯᱤᱰ ᱮ ᱪᱟᱞᱟᱣ ᱠᱮᱫᱟ᱾ ᱛᱚ ᱩᱱ ᱚᱠᱛᱮ ᱨᱮᱜᱮ ᱩᱱᱠᱤᱱ ᱚᱠᱚᱭ ᱥᱤᱜᱽᱱᱮᱞ ᱠᱤᱱ ᱮᱢᱟᱣᱟᱫᱟ ᱛᱟᱦᱮᱱ, ᱩᱱᱠᱤᱱ ᱫᱚ ᱚᱸᱰᱮ ᱠᱷᱚᱠᱚᱨ ᱜᱩᱲᱫᱟᱹᱣ ᱦᱚᱴᱚ ᱠᱟᱜ ᱠᱟᱱᱟ ᱟᱨ ᱫᱟᱹᱲ ᱞᱟᱹᱜᱤᱫ ᱠᱩᱨᱩᱢᱩᱴᱩ ᱞᱮᱫᱟ, ᱢᱮᱱᱠᱷᱟᱱ ᱜᱟᱹᱰᱤ ᱫᱚᱭ ᱯᱟᱞᱴᱟᱣ ᱦᱚᱪᱚ ᱠᱮᱫᱟ᱾ ᱟᱨ ᱚᱸᱰᱮ ᱯᱟᱞᱴᱟᱣ ᱦᱚᱪᱚ ᱡᱚᱠᱷᱮᱡ ᱜᱮ ᱟᱵᱚᱨᱮᱱ ᱦᱚᱲ ᱦᱚᱸᱠᱚ ᱧᱤᱨ ᱫᱟᱨᱣᱟᱭᱮᱱᱟ᱾ ᱟᱨ ᱧᱤᱨ ᱫᱟᱨᱣᱟ ᱠᱟᱛᱮ ᱦᱳᱭ, ᱢᱤᱫ ᱵᱟᱨ ᱛᱷᱟᱯᱟ ᱠᱚ ᱫᱟᱞ ᱠᱮᱫ ᱠᱚᱣᱟ᱾ ᱢᱮᱱᱠᱷᱟᱱ ᱱᱤᱛᱚᱜ ᱚᱱᱟᱜᱮ ᱢᱤᱫᱴᱮᱱ ᱨᱩᱯ ᱮ ᱦᱟᱛᱟᱣ ᱠᱮᱫᱟ ᱡᱮ ᱚᱸᱰᱮ ᱜᱮ ᱢᱤᱫᱴᱮᱱ ᱥᱯᱚᱴ ᱰᱮᱛᱷ ᱦᱩᱭᱱᱟ ᱵᱚᱲᱚ ᱵᱚᱭᱦᱟ, ᱛᱚ ᱡᱮ ᱦᱚᱲ ᱠᱚ ᱫᱟᱞ ᱜᱚᱡ ᱠᱟᱫᱮᱭᱟ ᱢᱮᱱ ᱠᱟᱛᱮ᱾ ᱢᱮᱱᱠᱷᱟᱱ ᱱᱤᱛ ᱦᱚᱸ ᱵᱟᱝ ᱥᱯᱚᱥᱴᱚ ᱠᱟᱱᱟ ᱡᱮ ᱩᱱᱤ ᱜᱟᱹᱰᱤ ᱯᱟᱞᱴᱟᱣ ᱮᱠᱥᱤᱰᱮᱱᱴ ᱛᱮ ᱯᱟᱥᱮᱡ ᱜᱚᱡ ᱟᱠᱟᱱ ᱥᱮ ᱦᱚᱲ ᱠᱚ ᱫᱟᱞ ᱜᱚᱡ ᱠᱟᱫᱮᱭᱟ ᱢᱮᱱ ᱠᱟᱛᱮ᱾ ᱚᱱᱟ ᱩᱪᱤᱛ ᱛᱚᱫᱚᱱᱛᱚ ᱦᱩᱭᱩᱜ ᱡᱟᱹᱨᱩᱲᱟ᱾ ᱡᱩᱫᱤ ᱦᱚᱲ ᱠᱚ ᱫᱟᱞ ᱜᱚᱡ ᱠᱟᱫᱮ ᱠᱷᱟᱡ, ᱪᱮᱫᱟᱜ ᱟᱭᱤᱱ ᱦᱟᱛ ᱨᱮᱠᱚ ᱟᱹᱜᱩᱭᱮᱫᱟ? ᱟᱨ ᱡᱩᱫᱤ ᱮᱠᱥᱤᱰᱮᱱᱴ ᱛᱮ ᱜᱚᱡ ᱟᱠᱟᱱ ᱠᱷᱟᱡ, ᱪᱮᱫᱟᱜ ᱦᱚᱲ ᱠᱚ ᱫᱚᱥ ᱦᱚᱪᱚᱜ ᱠᱟᱱᱟ? ᱟᱨ ᱫᱩᱥᱤ ᱫᱚ ᱫᱩᱥᱤ ᱜᱮᱵᱚᱱ ᱫᱚᱥ ᱠᱚᱣᱟ᱾ ᱛᱚ ᱚᱱᱟ ᱪᱮᱛᱟᱱ ᱨᱮ ᱡᱮᱢᱚᱱ ᱛᱚᱫᱚᱱᱛᱚ ᱦᱩᱭᱩᱜ, ᱥᱟᱶᱛᱮ ᱮᱱᱦᱤᱞᱳᱜ ᱟᱸᱜᱟᱭᱮᱱᱟ 20 ᱛᱟᱹᱨᱤᱠᱷ, ᱱᱤᱱᱟᱹᱜ ᱯᱚᱨᱤᱵᱮᱥ ᱵᱟᱹᱲᱤᱡ ᱮᱱᱟ ᱡᱮ ᱛᱮᱦᱮᱧ ᱵᱩᱱᱥᱩᱣᱟᱜ ᱱᱮᱛᱨᱤᱛᱵ ᱛᱮ ᱚᱱᱟ ᱪᱮᱛᱟᱱ ᱨᱮ ᱢᱤᱫᱴᱮᱱ ᱦᱟᱝᱜᱟᱨ ᱥᱴᱨᱟᱭᱤᱠ ᱨᱳᱰ ᱵᱞᱚᱠ ᱠᱚ ᱩᱰᱩᱠ ᱮᱱᱟ᱾ ᱟᱨ ᱚᱱᱟ ᱨᱳᱰ ᱵᱞᱚᱠ ᱨᱮ ᱱᱤᱱᱟᱹᱜ ᱯᱚᱨᱤᱥᱛᱷᱤᱛᱤ ᱵᱟᱹᱲᱤᱡ ᱮᱱᱟ ᱡᱮ ᱛᱮᱦᱮᱧ ᱡᱟᱹᱛᱤᱜᱚᱛ ᱥᱚᱝᱜᱷᱚᱨᱥᱚ ᱨᱮᱱᱟᱜ ᱢᱤᱫᱴᱮᱱ ᱨᱩᱯᱮ ᱦᱟᱛᱟᱣ ᱠᱮᱫᱟ᱾ ᱛᱮᱦᱮᱧ ᱚᱱᱟ ᱵᱩᱱᱥᱩᱣᱟᱜ ᱱᱮᱛᱨᱤᱛᱵ ᱛᱮ ᱚᱠᱟᱴᱟᱜ ᱠᱟᱹᱢᱤ ᱦᱩᱭᱮᱱ, ᱚᱱᱟ ᱫᱷᱤᱠᱠᱟᱨ ᱞᱮ ᱮᱢᱟᱣᱟᱜ ᱠᱟᱱᱟ ᱟᱞᱮ ᱟᱥᱟ ᱥᱮᱱ ᱠᱷᱚᱱ, ᱡᱮ ᱵᱩᱱᱥᱩᱣᱟᱜ ᱱᱮᱛᱨᱤᱛᱵ ᱛᱮ ᱥᱮ ᱩᱱᱠᱩ ᱜᱮ ᱚᱰᱟᱨ ᱠᱚ ᱮᱢᱟᱜ ᱠᱚ ᱛᱟᱦᱮᱱᱟ ᱦᱚᱲᱟᱜ ᱚᱲᱟᱜ ᱡᱮᱨᱮᱫ ᱞᱟᱹᱜᱤᱫ, ᱡᱮᱢᱚᱱ ᱟᱹᱰᱤ ᱩᱥᱟᱹᱨᱟ ᱵᱤᱴᱤᱥᱤ ᱜᱚᱨᱢᱮᱱᱴ ᱥᱟᱶᱛᱮ ᱵᱤᱴᱤᱥᱤ ᱯᱨᱚᱥᱟᱥᱚᱱ ᱟᱨ ᱟᱥᱟᱢ ᱥᱚᱨᱠᱟᱨ ᱱᱚᱣᱟ ᱪᱮᱛᱟᱱ ᱨᱮ ᱡᱮᱢᱚᱱ ᱠᱚ ᱛᱚᱫᱚᱱᱛᱚᱭ, ᱡᱮᱢᱚᱱ ᱟᱹᱰᱤ ᱩᱥᱟᱹᱨᱟ ᱩᱱᱠᱩᱣᱟᱜ ᱵᱩᱱᱥᱩᱣᱟᱜ ᱱᱮᱛᱨᱤᱛᱵ ᱛᱮ ᱚᱠᱟᱴᱟᱜ ᱯᱨᱳᱜᱨᱟᱢ ᱦᱩᱭ ᱞᱮᱱᱟ ᱟᱨ ᱚᱱᱟ ᱦᱚᱛᱮᱡ ᱛᱮ ᱱᱤᱛᱚᱜ ᱦᱚᱲᱟᱜ ᱚᱲᱟᱜ ᱡᱮᱨᱮᱫ ᱠᱟᱱ, ᱚᱱᱟ ᱨᱮ ᱛᱚᱫᱚᱱᱛᱚ ᱠᱟᱛᱮ ᱡᱮᱢᱚᱱ ᱩᱱᱠᱩ ᱠᱚ ᱮᱨᱮᱥᱴ ᱠᱚ᱾ ᱥᱟᱶᱛᱮ ᱛᱮᱦᱮᱧ ᱟᱞᱮᱭᱟᱜ ᱵᱟᱰᱟᱭ ᱞᱮᱠᱟᱛᱮ ᱛᱮᱦᱮᱧ ᱫᱚᱠᱠᱷᱤᱱ ᱠᱟᱹᱨᱤᱜᱟᱸᱣ ᱨᱮ ᱢᱚᱴᱟᱢᱩᱴᱤ 26 ᱴᱤ ᱜᱟᱱ ᱚᱲᱟᱜ ᱞᱚ ᱠᱟᱱᱟ᱾ ᱛᱮᱦᱮᱧ ᱚᱠᱟᱴᱟᱜ ᱚᱸᱰᱮᱱ ᱠᱚ ᱦᱚᱲᱟᱜ ᱞᱟᱹᱭ ᱞᱮᱠᱟᱛᱮ, ᱚᱱᱟ ᱚᱠᱟᱴᱟᱜ ᱚᱲᱟᱜ ᱨᱮᱱᱟᱜ ᱠᱷᱚᱭ ᱠᱷᱚᱛᱤ ᱦᱩᱭ ᱠᱟᱱᱟ, ᱚᱱᱟ ᱩᱪᱤᱛ ᱛᱚᱫᱚᱱᱛᱚ ᱦᱩᱭᱩᱜ ᱡᱟᱹᱨᱩᱲᱟ ᱟᱨ ᱚᱱᱟ ᱠᱷᱚᱛᱤ ᱯᱩᱨᱚᱱ ᱧᱟᱢ ᱡᱟᱹᱨᱩᱲᱟ᱾ ᱥᱟᱶᱛᱮ ᱚᱠᱚᱭ ᱠᱚ ᱡᱮᱨᱮᱫ ᱟᱠᱟᱜᱼᱟ, ᱩᱱᱠᱩ ᱦᱚᱲ ᱟᱹᱰᱤ ᱩᱥᱟᱹᱨᱟ ᱠᱚᱨᱟᱭᱚᱛᱛᱚ ᱠᱚ ᱡᱟᱹᱨᱩᱲᱟ᱾ ᱠᱟᱨᱚᱱ ᱱᱚᱣᱟ ᱤᱭᱟᱹ ᱛᱮᱜᱮ ᱡᱮᱦᱮᱛᱩ ᱚᱠᱟᱴᱟᱜ ᱮᱠᱥᱤᱰᱮᱱᱴ ᱰᱮᱛᱷ ᱥᱮ ᱫᱟᱞ ᱜᱚᱡ ᱦᱩᱭᱱᱟ, ᱫᱟᱞ ᱛᱮ ᱜᱚᱡ ᱦᱩᱭᱱᱟ, ᱚᱱᱟ ᱱᱤᱭᱮᱛᱮ ᱞᱚᱜᱮ ᱞᱚᱜᱮ ᱮᱱᱦᱤᱞᱳᱜ ᱯᱨᱚᱥᱟᱥᱚᱱ 18 ᱡᱚᱱ ᱦᱚᱲ ᱠᱚ ᱮᱨᱮᱥᱴ ᱠᱟᱜ ᱠᱚᱣᱟ᱾ ᱛᱚ ᱥᱚᱢᱚᱥᱥᱟ ᱢᱟ ᱚᱸᱰᱮ ᱜᱮ ᱠᱞᱳᱡᱽ ᱱᱟ᱾ ᱡᱟᱹᱛᱤᱜᱚᱛ ᱨᱮ ᱤᱫᱤ ᱨᱮᱱᱟᱜ ᱪᱮᱫ ᱡᱟᱹᱨᱩᱲ ᱛᱟᱦᱮᱸ ᱠᱟᱱᱟ? ᱛᱮᱦᱮᱧ ᱡᱟᱹᱛᱤᱜᱚᱛ ᱨᱮ ᱪᱮᱫᱟᱜ ᱠᱚ ᱤᱫᱤ ᱠᱮᱫᱟ? ᱛᱮᱦᱮᱧ ᱦᱚᱲ ᱦᱚᱸᱠᱚ ᱮᱨᱮᱥᱴ ᱠᱟᱜ ᱠᱚᱣᱟ, ᱟᱨᱦᱚᱸ ᱡᱟᱹᱛᱤᱜᱚᱛ ᱨᱮᱠᱚ ᱤᱫᱤ ᱠᱮᱫᱟ ᱡᱮ ᱩᱱᱟᱹᱜ ᱰᱷᱮᱨ ᱚᱲᱟᱜ ᱠᱚ ᱡᱮᱨᱮᱫ ᱠᱮᱫᱟ᱾ ᱱᱚᱣᱟ ᱪᱮᱛᱟᱱ ᱨᱮ ᱛᱚᱫᱚᱱᱛᱚ ᱦᱩᱭᱩᱜ ᱡᱟᱹᱨᱩᱲᱟ᱾ ᱥᱟᱶᱛᱮ ᱛᱤᱱᱟᱹᱜ 18 ᱡᱚᱱ ᱦᱚᱲ ᱠᱚ ᱮᱨᱮᱥᱴ ᱠᱟᱜ ᱠᱚ, ᱟᱹᱰᱤ ᱩᱥᱟᱹᱨᱟ ᱜᱮ ᱡᱮᱢᱚᱱ ᱠᱚ ᱩᱱᱠᱩ ᱠᱚ ᱟᱲᱟᱜ ᱠᱚ, ᱟᱨ ᱵᱟᱝᱠᱷᱟᱱ ᱱᱚᱣᱟ ᱪᱮᱛᱟᱱ ᱨᱮ ᱟᱥᱟ ᱵᱟᱭ ᱛᱷᱤᱨᱚᱜᱼᱟ᱾ ᱜᱚᱱᱚᱛᱟᱱᱛᱨᱤᱠ ᱵᱷᱟᱵᱮ ᱱᱚᱣᱟ ᱠᱷᱚᱱ ᱟᱨᱦᱚᱸ ᱞᱟᱹᱴᱩ ᱟᱱᱫᱳᱞᱚᱱ ᱦᱟᱛᱟᱣ ᱞᱟᱹᱜᱤᱫ ᱮ ᱵᱟᱫᱽᱫᱷᱚᱜᱼᱟ᱾ ᱨᱳᱰ ᱵᱞᱚᱠ ᱟᱥᱟᱢ ᱵᱚᱱᱫᱚ ᱦᱚᱦᱚᱭ ᱞᱟᱹᱜᱤᱫ ᱦᱚᱸᱭ ᱵᱟᱫᱽᱫᱷᱚᱜᱼᱟ, ᱟᱨ ᱱᱩᱠᱩ ᱡᱩᱫᱤ ᱵᱟᱠᱚ ᱟᱲᱟᱜ ᱞᱮᱠᱚ ᱠᱷᱟᱡ᱾ ᱦᱮᱸ, ᱚᱠᱚᱭ ᱫᱩᱥᱤ ᱠᱟᱱᱟ ᱠᱚ, ᱩᱱᱠᱩ ᱡᱮᱢᱚᱱ ᱠᱚ ᱫᱩᱥᱤ ᱞᱮᱠᱟ ᱥᱟᱹᱡᱟᱹᱭ ᱠᱚ ᱧᱟᱢ, ᱢᱮᱱᱠᱷᱟᱱ ᱚᱠᱚᱭ ᱵᱤᱱ ᱫᱩᱥᱤ ᱦᱚᱲ ᱠᱚ ᱤᱫᱤ ᱟᱠᱟᱫ ᱠᱚ, ᱩᱱᱠᱩ ᱡᱮᱢᱚᱱ ᱟᱹᱰᱤ ᱩᱥᱟᱹᱨᱟ ᱠᱚ ᱟᱲᱟᱜ ᱠᱚ᱾ ᱥᱟᱶᱛᱮ ᱮᱱᱦᱤᱞᱳᱜ ᱚᱠᱟᱴᱟᱜ ᱮᱠᱥᱤᱰᱮᱱᱴ ᱦᱩᱭ ᱞᱮᱱᱟ, ᱮᱠᱥᱤᱰᱮᱱᱴ ᱨᱮ ᱚᱠᱚᱭ ᱫᱚ ᱦᱚᱥᱯᱤᱴᱟᱞ ᱠᱚ ᱤᱫᱤ ᱞᱮᱫ ᱠᱤᱱᱟ ᱵᱟᱨ ᱦᱚᱲ, ᱩᱱᱠᱤᱱ ᱢᱩᱫᱽᱨᱮ ᱢᱤᱫ ᱦᱚᱲ ᱛᱮᱦᱮᱧ ᱵᱟᱹᱱᱩᱭᱟ ᱱᱚᱣᱟ ᱫᱷᱩᱲᱤ ᱫᱷᱟᱹᱨᱛᱤ ᱨᱮ᱾ ᱛᱚ ᱚᱠᱟᱴᱟᱜ ᱢᱟᱢᱞᱟ ᱦᱩᱭ ᱞᱮᱱᱟ, ᱩᱱᱠᱩ ᱨᱮᱱ ᱢᱤᱫ ᱦᱚᱲᱮ ᱰᱮᱛᱷ ᱮᱱᱟ, ᱟᱵᱚᱨᱮᱱ ᱦᱚᱸ ᱢᱤᱫ ᱦᱚᱲᱮ ᱰᱮᱛᱷ ᱮᱱᱟ, ᱥᱚᱢᱟᱱ ᱥᱚᱢᱟᱱ ᱜᱮ ᱦᱩᱭᱱᱟ᱾ ᱢᱮᱱᱠᱷᱟᱱ ᱩᱱᱤ ᱰᱮᱛᱷ ᱟᱠᱟᱱ ᱦᱚᱲ ᱪᱮᱛᱟᱱ ᱨᱮ ᱱᱤᱛ ᱫᱷᱟᱹᱵᱤᱡ ᱠᱟᱨᱣᱟᱭ ᱟᱹᱣᱨᱤ ᱦᱩᱭᱩᱜᱼᱟ ᱥᱮ ᱱᱮᱭᱟᱭ ᱟᱹᱣᱨᱤ ᱧᱟᱢᱟ᱾ ᱩᱱᱤ ᱦᱚᱲ ᱟᱹᱰᱤ ᱩᱥᱟᱹᱨᱟ ᱱᱮᱭᱟᱭ ᱧᱟᱢ, ᱥᱟᱶᱛᱮ ᱩᱱᱤ ᱰᱮᱛᱷ ᱟᱠᱟᱱ ᱦᱚᱲ ᱩᱱᱠᱩ ᱜᱷᱟᱨᱚᱸᱡᱽ ᱨᱮᱱ ᱡᱮᱢᱚᱱ ᱩᱪᱤᱛ ᱠᱷᱚᱛᱤᱯᱩᱨᱚᱱ ᱠᱚ ᱧᱟᱢ, ᱥᱟᱶᱛᱮ ᱚᱠᱚᱭᱴᱟᱜ ᱫᱚ ᱴᱨᱤᱴᱢᱮᱱᱴ ᱪᱟᱞᱟᱜ ᱠᱟᱱᱟ ᱱᱤᱛᱚᱜ ᱜᱩᱣᱟᱦᱟᱴᱤ ᱡᱤᱱᱟᱨᱥᱤ ᱨᱮ ᱢᱮᱱᱟᱭᱟ, ᱩᱱᱤ ᱡᱮᱢᱚᱱ ᱯᱨᱚᱯᱟᱨ ᱴᱨᱤᱴᱢᱮᱱᱴ ᱮ ᱧᱟᱢᱟ ᱟᱨ ᱢᱚᱡᱽ ᱦᱤᱡᱩᱜ, ᱱᱚᱣᱟ ᱟᱸᱥ ᱞᱮ ᱫᱚᱦᱚᱭᱮᱫᱟ᱾ ᱱᱚᱣᱟ ᱪᱮᱛᱟᱱ ᱨᱮ ᱡᱮᱢᱚᱱ ᱟᱥᱟᱢ ᱥᱚᱨᱠᱟᱨ, ᱵᱤᱴᱤᱥᱤ ᱜᱚᱨᱢᱮᱱᱴ ᱥᱟᱶᱛᱮ ᱟᱥᱟᱢ ᱯᱨᱚᱥᱟᱥᱚᱱ ᱡᱮᱢᱚᱱ ᱯᱚᱫᱚᱠᱷᱮᱯ ᱠᱚ ᱦᱟᱛᱟᱣ᱾ ᱟᱨ ᱚᱠᱟᱴᱟᱜ ᱱᱚᱜᱼᱚᱭ ᱚᱲᱟᱜ ᱠᱚ ᱞᱚ ᱟᱠᱟᱱ ᱥᱟᱶᱛᱮ ᱵᱤᱨᱥᱟ ᱠᱮᱢᱯ, ᱟᱥᱟ ᱚᱯᱷᱤᱥ, ᱟᱞᱮ ᱟᱥᱟ ᱚᱯᱷᱤᱥ ᱠᱷᱩᱫ ᱠᱚ ᱡᱮᱨᱮᱫ ᱠᱟᱜᱼᱟ, ᱟᱥᱟᱢ ᱥᱟᱱᱛᱟᱞᱤ ᱥᱟᱦᱤᱛᱛᱚ ᱥᱚᱵᱷᱟ ᱵᱷᱚᱵᱚᱱ ᱦᱚᱸᱠᱚ ᱡᱮᱨᱮᱫ ᱠᱟᱜᱼᱟ, ᱵᱤᱨᱥᱟ ᱢᱩᱱᱰᱟ ᱠᱚᱢᱯᱞᱮᱠᱥ ᱠᱚ ᱡᱮᱨᱮᱫ ᱠᱟᱜᱼᱟ, ᱵᱟᱹᱲᱤᱡ ᱠᱟᱜᱼᱟ ᱠᱚ, ᱱᱚᱣᱟ ᱠᱚ ᱪᱮᱛᱟᱱ ᱨᱮ ᱡᱮᱢᱚᱱ ᱩᱪᱤᱛ ᱠᱷᱚᱛᱤᱯᱩᱨᱚᱱ ᱠᱚ ᱮᱢᱚᱜ᱾ ᱛᱚ ᱱᱚᱣᱟ ᱜᱮ ᱟᱞᱮ ᱵᱤᱴᱤᱥᱤ ᱥᱚᱨᱠᱟᱨ ᱥᱮ ᱟᱥᱟᱢ ᱥᱚᱨᱠᱟᱨ ᱫᱷᱤᱠᱠᱟᱨ ᱞᱮ ᱮᱢᱟᱭ ᱠᱟᱱᱟ᱾ 96 ᱨᱮ ᱢᱤᱫᱴᱮᱡ ᱜᱷᱚᱴᱚᱱᱟ ᱟᱹᱫᱤᱵᱟᱹᱥᱤ ᱥᱟᱶᱛᱮ ᱦᱩᱭᱱᱟ, 98 ᱨᱮ ᱢᱤᱫᱴᱮᱡ ᱦᱩᱭᱱᱟ, 2014 ᱨᱮ ᱦᱩᱭᱱᱟ, ᱟᱨᱦᱚᱸ ᱱᱚᱜᱼᱚᱭ ᱢᱤᱫᱴᱮᱡ ᱡᱟᱹᱛᱤᱜᱚᱛᱚ ᱥᱚᱝᱜᱷᱚᱨᱥᱚ ᱞᱮᱠᱟ 2026 ᱨᱮ ᱮᱦᱚᱵ ᱟᱠᱟᱱᱟ᱾ ᱡᱮᱢᱚᱱ ᱟᱹᱰᱤ ᱩᱥᱟᱹᱨᱟ ᱠᱚ ᱠᱚᱱᱴᱨᱳᱞ᱾ ᱟᱨ ᱪᱮᱫ ᱟᱞᱮ ᱵᱤᱴᱤᱥᱤ ᱨᱮᱱ ᱱᱩᱠᱩ ᱵᱤᱴᱤᱥᱤ ᱪᱟᱞᱟᱣ ᱵᱟᱱᱟᱣ ᱠᱚ ᱟᱞᱮ ᱟᱹᱫᱤᱵᱟᱹᱥᱤ ᱡᱟᱹᱛ ᱠᱚ ᱩᱱᱟᱹᱜ ᱵᱟᱹᱲᱤᱡ ᱠᱚ ᱧᱮᱞᱮᱫ ᱞᱮᱭᱟ ᱥᱮ ᱥᱟᱱᱛᱟᱲ ᱡᱟᱹᱛ ᱠᱚ ᱩᱱᱟᱹᱜ ᱵᱟᱹᱲᱤᱡ ᱠᱚ ᱧᱮᱞᱮᱫ ᱞᱮᱭᱟ ᱡᱮ ᱵᱟᱨᱮ ᱵᱟᱨ ᱟᱞᱮ ᱠᱚ ᱴᱟᱨᱜᱮᱴ ᱮᱫ ᱞᱮ ᱠᱟᱱᱟ᱾ ᱛᱮᱦᱮᱧ ᱡᱩᱫᱤ ᱟᱞᱮ ᱩᱱᱟᱹᱜ ᱜᱮ ᱵᱟᱹᱲᱤᱡ ᱠᱚ ᱧᱮᱞᱮᱫ ᱞᱮ ᱠᱷᱟᱱ, ᱡᱮᱢᱚᱱ ᱟᱞᱮ ᱱᱚᱣᱟ ᱥᱤᱠᱥ ᱥᱤᱰᱩᱞ ᱠᱷᱚᱱ ᱟᱞᱮ ᱠᱚ ᱚᱪᱚᱜ ᱞᱮ, ᱟᱞᱮᱭᱟᱜ ᱦᱟᱥᱟ ᱡᱟᱭᱜᱟ ᱫᱚ ᱡᱮᱢᱚᱱ ᱟᱞᱚ ᱠᱚ ᱚᱪᱚᱜ ᱞᱮ, ᱚᱪᱚᱜ ᱛᱟᱞᱮ, ᱟᱞᱮᱭᱟᱜ ᱦᱟᱥᱟ ᱡᱟᱭᱜᱟ ᱫᱚ ᱦᱟᱥᱟ ᱡᱟᱭᱜᱟ ᱜᱮ ᱛᱟᱦᱮᱱᱟ, ᱢᱮᱱᱠᱷᱟᱱ ᱥᱤᱠᱥ ᱥᱤᱰᱩᱞ ᱠᱷᱚᱱ ᱡᱮᱢᱚᱱ ᱟᱞᱚ ᱠᱚ ᱚᱪᱚᱜ ᱞᱮ, ᱟᱠᱚ ᱢᱚᱛᱚᱡ ᱛᱟᱦᱮᱱ ᱥᱟᱱᱟᱭᱮᱫ ᱠᱚᱣᱟ, ᱥᱮᱱᱴᱟᱨ ᱨᱮ ᱛᱟᱦᱮᱱ ᱥᱟᱱᱟᱭᱮᱫ ᱠᱚᱣᱟ, ᱡᱮᱢᱚᱱ ᱟᱠᱚ ᱢᱚᱛᱚᱡ ᱠᱚ ᱛᱟᱦᱮᱱ᱾ ᱟᱨ ᱡᱩᱫᱤ ᱟᱥᱟᱢ ᱥᱚᱨᱠᱟᱨ ᱥᱮ ᱵᱤᱴᱤᱥᱤ ᱥᱚᱨᱠᱟᱨ ᱦᱚᱸ ᱡᱩᱫᱤ ᱱᱚᱣᱟ ᱱᱤᱭᱚᱱᱛᱨᱚᱱ ᱵᱟᱭ ᱫᱟᱲᱮᱭᱟᱜ ᱠᱟᱱ ᱠᱷᱟᱱ, ᱟᱞᱮ ᱞᱮ ᱟᱯᱤᱞᱟ ᱡᱮᱢᱚᱱ ᱨᱟᱥᱴᱨᱚᱯᱚᱛᱤ ᱥᱟᱥᱚᱱ ᱦᱩᱭᱩᱜ, ᱡᱮᱢᱚᱱ ᱵᱟᱨᱮ ᱵᱟᱨ ᱮᱱᱨᱮᱦᱚᱸ ᱱᱚᱝᱠᱟᱱᱟᱜ ᱜᱷᱚᱴᱚᱱᱟ ᱱᱚᱰᱮ ᱟᱞᱚ ᱦᱩᱭᱩᱜ, ᱨᱟᱥᱴᱨᱚᱯᱚᱛᱤ ᱥᱟᱥᱚᱱ ᱦᱩᱭ ᱦᱚᱪᱚ ᱜᱮ, ᱚᱱᱟ ᱞᱮ ᱟᱯᱤᱞᱟ᱾ ᱡᱩᱫᱤ ᱵᱟᱭ ᱱᱤᱭᱚᱱᱛᱨᱚᱱ ᱫᱟᱲᱮᱭᱟᱜ ᱠᱟᱱ ᱠᱷᱟᱱ, ᱟᱨ ᱡᱩᱫᱤ ᱱᱤᱭᱚᱱᱛᱨᱚᱱᱚᱜ ᱠᱟᱱ ᱠᱷᱟᱱ, ᱡᱮᱢᱚᱱ ᱟᱹᱰᱤ ᱩᱥᱟᱹᱨᱟᱭ ᱱᱤᱭᱚᱱᱛᱨᱚᱱ᱾ ᱠᱟᱨᱚᱱ ᱱᱚᱣᱟ ᱜᱮ ᱟᱞᱮ ᱞᱮ ᱫᱩᱠ ᱞᱮ ᱯᱨᱚᱠᱟᱥ ᱫᱟ᱾ ᱚᱠᱟ ᱦᱤᱞᱳᱜ 20 ᱛᱟᱹᱨᱤᱠᱷ ᱱᱚᱰᱮᱱᱟᱜ ᱥᱚᱢᱚᱥᱥᱟ ᱟᱹᱰᱤ ᱞᱟᱹᱴᱩ ᱥᱮᱸᱜᱮᱞ ᱡᱩᱞ ᱮᱱᱟ, ᱵᱟᱨᱚᱝᱵᱟᱨ ᱯᱩᱞᱤᱥ ᱯᱨᱚᱥᱟᱥᱚᱱ ᱥᱟᱶ ᱟᱞᱮ ᱞᱮ ᱜᱟᱯᱟᱞᱢᱟᱨᱟᱜ ᱠᱟᱱᱟ, ᱮᱰᱤᱥᱚᱱᱟᱞ ᱮᱥᱯᱤ, ᱰᱤᱮᱥᱯᱤ, ᱮᱰᱤᱥᱤ ᱠᱚ ᱥᱟᱶ ᱵᱟᱨᱚᱝᱵᱟᱨ ᱟᱞᱮ ᱞᱮ ᱜᱟᱯᱟᱞᱢᱟᱨᱟᱜ ᱠᱟᱱᱟ ᱯᱷᱳᱱ ᱛᱮ, ᱟᱨ ᱵᱟᱨᱮ ᱵᱟᱨ ᱞᱮ ᱢᱮᱱ ᱠᱟᱜ ᱠᱚᱣᱟ ᱡᱮ ᱚᱸᱰᱮᱱᱟᱜ ᱯᱚᱨᱤᱥᱛᱷᱤᱛᱤ ᱵᱟᱹᱲᱤᱡᱚᱜ ᱠᱟᱱᱟ, ᱡᱮᱢᱚᱱ ᱯᱮ ᱠᱚᱱᱴᱨᱳᱞ, ᱱᱤᱭᱚᱱᱛᱨᱚᱱ, ᱡᱮᱢᱚᱱ ᱡᱟᱹᱛᱤᱜᱚᱛ ᱨᱮ ᱟᱞᱚ ᱪᱟᱞᱟᱜ᱾ ᱛᱮᱦᱮᱧ ᱚᱱᱟ ᱢᱮᱱ ᱛᱩᱞᱩᱡ ᱦᱚᱸ ᱩᱱᱠᱩ ᱠᱚ ᱛᱟᱦᱮᱱ ᱛᱩᱞᱩᱡ ᱦᱚᱸ, ᱵᱷᱤᱰᱤᱭᱳ ᱯᱷᱩᱴᱮᱡᱽ ᱨᱮᱠᱚ ᱧᱮᱞᱚᱜ ᱠᱟᱱᱟ, ᱩᱱᱠᱩ ᱠᱚ ᱛᱟᱦᱮᱱ ᱛᱩᱞᱩᱡ ᱦᱚᱸ ᱩᱱᱠᱩ ᱡᱮ ᱩᱱᱟᱹᱜ ᱰᱷᱮᱨ ᱚᱲᱟᱜ ᱠᱚ ᱡᱮᱨᱮᱫ ᱠᱮᱫ, ᱥᱟᱦᱚᱥ ᱚᱠᱟ ᱠᱷᱚᱡ ᱠᱚ ᱧᱟᱢ ᱠᱮᱫᱟ? ᱟᱞᱮ ᱱᱚᱰᱮ ᱥᱚᱱᱫᱮᱦᱚ ᱢᱮᱱᱟᱜ ᱛᱟᱞᱮᱭᱟ, ᱱᱚᱰᱮ ᱨᱟᱡᱽᱱᱤᱛᱤᱠ ᱥᱚᱲᱚᱡᱚᱱᱛᱨᱚ ᱢᱮᱱᱟᱜᱼᱟ ᱢᱮᱱ ᱠᱟᱛᱮ, ᱡᱮᱢᱚᱱ ᱱᱚᱣᱟ ᱠᱚ ᱟᱞᱚ ᱦᱩᱭᱩᱜ, ᱥᱚᱵ ᱥᱚᱢᱚᱭ ᱨᱟᱡᱽᱱᱤᱛᱤᱠ ᱥᱚᱲᱚᱡᱚᱱᱛᱨᱚ ᱟᱞᱚ ᱠᱚ ᱪᱟᱞᱟᱣ, ᱟᱨ ᱵᱟᱠᱷᱟᱱ ᱛᱮᱦᱮᱧ ᱱᱚᱣᱟ ᱠᱷᱚᱱ ᱞᱟᱹᱴᱩ ᱥᱮᱸᱜᱮᱞ ᱡᱩᱞᱩᱜ ᱨᱮᱱᱟᱜ ᱥᱚᱢᱵᱷᱚᱵᱚᱱᱟ ᱛᱟᱦᱮᱸ ᱫᱟᱲᱮᱭᱟᱜᱼᱟ᱾ ᱠᱟᱨᱚᱱ ᱥᱚᱵ ᱥᱚᱢᱚᱭ ᱢᱤᱫᱴᱮᱱ ᱵᱚᱰᱟ ᱵᱤᱧ ᱡᱟᱦᱟᱸ ᱛᱤᱱᱟᱹᱜ ᱵᱟᱠᱚ ᱡᱚᱡᱚᱢ, ᱥᱚᱵ ᱥᱚᱢᱚᱭ ᱩᱱᱤᱢ ᱵᱩᱥᱠᱩᱭ ᱠᱷᱟᱡ ᱮ ᱥᱚᱜᱟᱜ ᱢᱮ ᱜᱮᱭᱟ᱾ ᱛᱮᱦᱮᱧ ᱚᱱᱠᱟ ᱦᱩᱭ ᱫᱟᱲᱮᱭᱟᱜᱼᱟ᱾ ᱚᱱᱟ ᱤᱭᱟᱹᱛᱮ ᱡᱮᱢᱚᱱ ᱚᱱᱠᱟ ᱟᱞᱚ ᱦᱩᱭᱩᱜ, ᱚᱱᱟ ᱵᱟᱨᱮ ᱵᱟᱨ ᱟᱞᱮ ᱵᱤᱴᱤᱥᱤ ᱯᱨᱚᱥᱟᱥᱚᱱ ᱟᱨ ᱵᱤᱴᱤᱥᱤ ᱜᱚᱨᱢᱮᱱᱴ ᱞᱮ ᱮᱢᱟᱭ ᱠᱟᱱᱟ, ᱟᱨ ᱥᱟᱶᱛᱮ ᱟᱥᱟᱢ ᱥᱚᱨᱠᱟᱨ ᱦᱚᱸᱞᱮ ᱮᱢᱟᱭ ᱠᱟᱱᱟ᱾ ᱟᱨ ᱟᱵᱚᱨᱮᱱ ᱟᱹᱫᱤᱵᱟᱹᱥᱤ ᱨᱟᱡᱽ ᱠᱚ ᱜᱚᱴᱟ ᱡᱟᱭᱜᱟ ᱨᱮᱜᱮ ᱱᱤᱭᱟᱹ ᱱᱮᱦᱚᱨ ᱞᱮ ᱫᱚᱦᱚᱭᱮᱫᱟ, ᱱᱤᱭᱟᱹ ᱚᱠᱛᱚ ᱨᱮᱠᱚ ᱡᱷᱩᱞᱠᱟᱹᱣᱮᱫ ᱵᱚᱱᱟ, ᱡᱮᱢᱚᱱ ᱫᱷᱳᱨᱡᱚ ᱵᱚᱱ ᱫᱚᱦᱚᱭ, ᱥᱚᱝᱡᱚᱢ ᱵᱚᱱ ᱫᱚᱦᱚᱭ᱾ ᱡᱮᱦᱮᱛᱩ ᱟᱵᱚ ᱵᱟᱨᱭᱟ ᱟᱠᱷᱚᱨ ᱨᱮᱱᱟᱜ ᱜᱟᱯᱟᱞᱢᱟᱨᱟᱣ ᱦᱚᱸ ᱪᱟᱞᱟᱜ ᱠᱟᱱᱟ, ᱥᱮ ᱚᱱᱟ ᱦᱚᱸᱵᱚᱱ ᱛᱷᱚᱲᱟ ᱫᱤᱱ ᱞᱟᱦᱟ ᱨᱮᱵᱚᱱ ᱟᱸᱡᱚᱢ ᱛᱤᱭᱳᱜ ᱞᱮᱫᱟ, ᱚᱱᱟ ᱠᱚ ᱢᱮᱴᱟᱨ ᱰᱟᱭᱵᱷᱟᱨᱴ ᱞᱟᱹᱜᱤᱫ ᱛᱮᱦᱚᱸ ᱱᱚᱣᱟ ᱠᱚ ᱡᱤᱱᱤᱥ ᱠᱚ ᱪᱤᱠᱟ ᱫᱟᱲᱮᱭᱟᱜᱼᱟ᱾ ᱚᱱᱟᱛᱮ ᱡᱮᱢᱚᱱ ᱛᱷᱚᱲᱟ ᱜᱟᱱ ᱫᱷᱳᱨᱡᱚ ᱦᱚᱸᱵᱚᱱ ᱫᱚᱦᱚᱭ, ᱡᱮᱢᱚᱱ ᱟᱹᱲᱤᱥᱟᱹᱲᱤ ᱫᱚ ᱡᱟᱦᱟᱱᱟᱜ ᱟᱞᱚᱵᱚᱱ ᱪᱤᱠᱟ ᱜᱚᱫ, ᱦᱮᱸ, ᱢᱮᱱᱠᱷᱟᱱ ᱡᱩᱫᱤ ᱱᱤᱡᱮᱨᱟᱜ ᱚᱲᱟᱜ ᱫᱷᱟᱹᱵᱤᱡ ᱠᱚ ᱥᱮᱴᱮᱨᱚᱜ ᱠᱟᱱ ᱠᱷᱟᱱ ᱵᱟᱹᱭᱨᱤ ᱫᱟᱨᱟᱢ ᱠᱚ ᱨᱮᱱᱟᱜ ᱟᱵᱚᱣᱟᱜ ᱦᱚᱸ ᱤᱭᱟᱹ ᱫᱚ ᱢᱮᱱᱟᱜ ᱛᱟᱵᱚᱱ ᱜᱮᱭᱟ, ᱥᱮ ᱵᱟᱹᱭᱨᱤ ᱫᱚ ᱫᱟᱨᱟᱢ ᱠᱚ ᱡᱟᱹᱨᱩᱲ ᱛᱟᱵᱚᱱ ᱜᱮᱭᱟ᱾ ᱱᱤᱭᱟᱹ ᱠᱚ ᱱᱮᱦᱚᱨ ᱞᱮ ᱫᱚᱦᱚᱭᱟ, ᱢᱮᱱᱠᱷᱟᱱ ᱟᱹᱲᱤᱥᱟᱹᱲᱤ ᱡᱟᱦᱟᱱᱟᱜ ᱟᱞᱚᱯᱮ ᱪᱤᱠᱟᱭ ᱛᱟᱵᱚᱱᱟ᱾ ᱥᱟᱶᱛᱮ ᱱᱤᱭᱟᱹ ᱱᱮᱦᱚᱨ ᱞᱮ ᱫᱚᱦᱚᱭᱟ, ᱦᱟᱺᱰᱤ ᱧᱩ ᱠᱟᱛᱮ ᱧᱤᱫᱟᱹ ᱧᱩᱛ ᱟᱞᱚᱯᱮ ᱫᱟᱬᱟᱱ ᱛᱟᱵᱚᱱᱟ, ᱥᱟᱶᱛᱮ ᱠᱚᱲᱟ ᱠᱚ ᱟᱹᱲᱤᱥᱟᱹᱲᱤ ᱧᱤᱫᱟᱹ ᱟᱞᱚᱯᱮ ᱫᱟᱬᱟᱱ ᱛᱟᱵᱚᱱᱟ, ᱟᱹᱣᱲᱤᱭᱟᱜ ᱛᱮ ᱮᱴᱟᱜ ᱡᱟᱭᱜᱟ ᱨᱮᱠᱚ ᱯᱷᱟᱸᱥᱟᱣ ᱜᱚᱫ ᱠᱚᱵᱚᱱᱟ, ᱚᱱᱟ ᱱᱮᱦᱚᱨ ᱞᱮ ᱫᱚᱦᱚᱭᱟ᱾ ᱮᱴᱞᱤᱥᱴ ᱢᱤᱫ ᱪᱟᱸᱫᱳ ᱜᱟᱱ ᱫᱷᱟᱹᱵᱤᱡ ᱡᱮᱢᱚᱱ ᱦᱟᱺᱰᱤ ᱧᱩ ᱯᱮ ᱠᱚᱢ ᱛᱟᱵᱚᱱᱟ, ᱟᱨ ᱦᱟᱺᱰᱤ ᱚᱠᱟ ᱠᱚᱨᱮ ᱜᱷᱟᱹᱴᱤ ᱢᱮᱱᱟᱜ ᱠᱷᱟᱱ ᱟᱵᱚ ᱦᱚᱲ ᱮᱨᱤᱭᱟ ᱨᱮ, ᱚᱱᱟ ᱠᱚ ᱡᱮᱢᱚᱱ ᱜᱟᱶᱵᱩᱲᱟ ᱠᱚᱴᱷᱮᱱ ᱟᱨ ᱤᱱᱴᱮᱞᱮᱠᱪᱩᱣᱟᱞ ᱠᱚᱴᱷᱮᱱ ᱱᱮᱦᱚᱨ ᱞᱮ ᱫᱚᱦᱚᱭᱮᱫᱟ, ᱚᱱᱟ ᱠᱚ ᱡᱮᱢᱚᱱ ᱯᱮ ᱛᱷᱚᱲᱟ ᱮᱨᱤᱭᱟ ᱨᱮᱯᱮ ᱠᱚᱱᱴᱨᱳᱞ ᱛᱟᱵᱚᱱᱟ, ᱟᱨ ᱚᱱᱠᱟᱛᱮ ᱡᱮᱢᱚᱱ ᱵᱤᱴᱤᱥᱤ ᱨᱮᱱᱟᱜ ᱯᱚᱨᱤᱵᱮᱥ ᱥᱟᱨᱮᱡ ᱫᱤᱱ ᱞᱟᱹᱜᱤᱫ ᱢᱚᱡᱽ ᱞᱟᱹᱜᱤᱫ ᱵᱚᱱ ᱠᱩᱨᱩᱢᱩᱴᱩᱭ᱾ ᱱᱤᱭᱟᱹ ᱠᱚᱜᱮ ᱟᱞᱮ ᱟᱥᱟ ᱥᱮᱱ ᱠᱷᱚᱱ᱾